ᱡᱟᱦᱟᱸ ᱱᱚᱰᱮ ᱛᱤᱦᱤᱧ ᱪᱮᱫ ᱯᱮ ᱜᱟᱞᱢᱟᱨᱟᱣ ᱠᱮᱜᱼᱟ? ᱛᱤᱦᱤᱧ ᱡᱟᱦᱟᱸ ᱱᱚᱜᱼᱚᱭ ᱱᱤᱭᱟᱹ ᱜᱟᱞᱢᱟᱨᱟᱣ ᱫᱚᱦᱚ ᱦᱩᱭ ᱞᱮᱱ, ᱚᱱᱟ ᱨᱮᱭᱟᱜ ᱢᱮᱱ ᱩᱫᱽᱫᱮᱥᱥᱚ ᱫᱚ ᱦᱩᱭᱩᱜ ᱠᱟᱱᱟ, ᱡᱟᱦᱟᱸ ᱛᱤᱦᱤᱧ ᱡᱟᱦᱟᱸ ᱵᱚᱱ ᱧᱮᱞ ᱧᱟᱢᱮᱫ ᱠᱟᱱ, ᱡᱟᱦᱟᱸ ᱵᱷᱤᱰᱤᱭᱳ ᱵᱷᱟᱭᱨᱟᱞ ᱟᱠᱟᱱ, ᱱᱩᱭ ᱨᱚᱢᱮᱥ ᱵᱟᱹᱵᱩ ᱵᱟᱡᱽᱱᱟᱯᱟᱲᱟ ᱨᱟᱢᱯᱩᱨ ᱨᱮᱱ, ᱟᱡ ᱵᱟᱹᱦᱩ ᱡᱟᱦᱟᱸᱭ ᱫᱤᱠᱩ ᱠᱚᱲᱟ ᱥᱟᱶᱛᱮ ᱟᱹᱰᱤ ᱵᱮᱵᱟᱹᱲᱤᱡ ᱮ ᱠᱟᱹᱢᱤ ᱟᱠᱟᱫ, ᱢᱟᱱᱮ ᱚᱱᱟ ᱠᱷᱟᱹᱛᱤᱨ ᱛᱤᱦᱤᱧ ᱡᱟᱦᱟᱸ ᱨᱟᱢᱯᱩᱨ ᱨᱮ, ᱢᱟᱱᱮ ᱩᱞ ᱵᱟᱜᱟᱱ ᱨᱮ ᱵᱳᱭᱴᱷᱚᱠ ᱫᱚᱦᱚ ᱞᱮᱱ, ᱡᱮ ᱜᱟᱯᱟ ᱨᱳᱰ ᱡᱟᱢ ᱨᱮᱭᱟᱜ ᱛᱟᱦᱮᱸ ᱠᱟᱱᱟ᱾ ᱛᱚ ᱥᱠᱩᱞ ᱜᱤᱫᱽᱨᱟᱹᱣᱟᱜ ᱛᱤᱦᱤᱧ ᱢᱮᱴᱨᱤᱠ ᱟᱨ ᱤᱱᱴᱟᱨ ᱨᱮᱭᱟᱜ ᱯᱚᱨᱤᱠᱠᱷᱟ ᱠᱷᱟᱹᱛᱤᱨ ᱡᱮ ᱵᱚᱞᱮ ᱪᱟᱞᱟᱜ ᱦᱤᱡᱩᱜ ᱥᱮ ᱥᱮᱱ ᱦᱮᱡ ᱢᱟᱱᱮ ᱚᱯᱚᱥᱚᱴᱚ ᱦᱩᱭᱩᱜ ᱠᱷᱟᱹᱛᱤᱨ, ᱢᱟᱱᱮ ᱜᱟᱯᱟᱱᱟᱜ ᱡᱟᱦᱟᱸ ᱨᱳᱰ ᱡᱟᱢ ᱵᱚᱱᱫ ᱦᱩᱭᱮᱱᱟ, ᱚᱱᱟ ᱠᱷᱟᱹᱛᱤᱨ ᱢᱤᱫᱴᱮᱱ ᱛᱤᱦᱤᱧ ᱠᱟᱹᱴᱤᱡ ᱢᱟᱪᱷᱟ ᱢᱤᱫᱴᱮᱱ ᱫᱩᱯᱲᱩᱵ ᱫᱚᱦᱚ ᱦᱩᱭ ᱞᱮᱱᱟ᱾ ᱤᱱᱟᱹᱨᱮ ᱱᱤᱨᱱᱚᱭ ᱦᱟᱛᱟᱣ ᱦᱩᱭᱮᱱᱟ ᱡᱮ ᱵᱚᱞᱮ ᱱᱤᱭᱟᱹ ᱟᱜᱽᱞᱟ ᱟᱨ ᱢᱤᱫᱴᱮᱱ ᱵᱳᱭᱴᱷᱚᱠ ᱫᱚᱦᱚ ᱦᱩᱭᱩᱜᱼᱟ᱾ ᱚᱱᱟ ᱵᱳᱭᱴᱷᱚᱠ ᱨᱮ ᱵᱚᱞᱮ ᱱᱤᱨᱱᱚᱭ ᱴᱷᱳᱥ ᱠᱚᱫᱚᱢ ᱦᱟᱛᱟᱣ ᱦᱩᱭᱩᱜᱼᱟ ᱡᱮ ᱵᱚᱞᱮ ᱱᱤᱛᱚᱜ ᱱᱤᱛ ᱦᱟᱹᱨᱤᱡ ᱛᱮ ᱯᱩᱞᱤᱥ ᱦᱚᱸ ᱠᱟᱨᱣᱟᱭ ᱵᱟᱠᱚ ᱠᱟᱨᱣᱟᱭᱮᱫᱟ, ᱪᱟᱦᱮ ᱱᱚᱰᱮᱱᱤᱡ ᱢᱟᱱᱮ ᱫᱟᱨᱚᱜᱟ ᱥᱮ ᱤᱱᱥᱯᱮᱠᱴᱚᱨ ᱥᱮ ᱟᱨᱦᱚᱸ ᱢᱟᱱᱮ ᱪᱮᱛᱟᱱ ᱨᱮᱱ ᱦᱚᱸ ᱡᱩᱫᱤ ᱦᱚᱸᱠᱚ ᱵᱩᱡᱽ ᱠᱟᱜ ᱨᱮᱦᱚᱸ ᱥᱮ ᱠᱳᱨᱴ ᱦᱚᱸ ᱪᱮᱫ ᱦᱚᱸ ᱵᱟᱭ ᱠᱟᱹᱢᱤᱭᱮᱫᱟ, ᱚᱱᱟ ᱟᱵᱚ ᱵᱚᱱ ᱧᱮᱞᱟ᱾ ᱟᱨ ᱤᱧ ᱥᱮᱱ ᱠᱷᱚᱱ ᱱᱤᱭᱟᱹ ᱢᱟᱨᱟᱝ ᱠᱟᱛᱷᱟ, ᱡᱟᱦᱟᱸ ᱱᱤᱭᱟᱹ ᱡᱟᱦᱟᱸᱭ ᱡᱟᱦᱟᱸᱭ ᱱᱤᱭᱟᱹ ᱵᱷᱤᱰᱤᱭᱳ ᱟᱵᱚ ᱥᱟᱱᱛᱟᱲ ᱵᱚᱱ ᱧᱮᱞ ᱟᱠᱟᱫᱟ, ᱟᱯᱮ ᱫᱮᱞᱟ ᱱᱤᱭᱟᱹ ᱟᱞᱮ ᱛᱟᱭᱚᱢ ᱛᱮ ᱦᱤᱡᱩᱜ ᱛᱟᱵᱚᱱ ᱯᱮ᱾ ᱟᱯᱮ ᱴᱷᱮᱱ ᱠᱷᱚᱱ ᱟᱞᱮ ᱥᱟᱦᱟᱨᱟ ᱞᱮ ᱦᱟᱛᱟᱣᱟ, ᱪᱮᱫ ᱞᱮᱠᱟ ᱠᱟᱛᱮ ᱱᱤᱭᱟᱹ ᱨᱮᱭᱟᱜ ᱱᱮᱭᱟᱭ ᱵᱚᱱ ᱧᱟᱢᱟ, ᱪᱮᱫ ᱞᱮᱠᱟ ᱠᱟᱛᱮ ᱛᱮᱦᱮᱧ ᱱᱤᱭᱟᱹ ᱵᱟᱹᱲᱤᱡ ᱰᱟᱦᱟᱨ ᱨᱮᱠᱚ ᱛᱟᱲᱟᱢᱮᱫ ᱠᱟᱱ ᱛᱟᱵᱚᱱᱟ, ᱩᱱᱠᱩ ᱵᱚᱱ ᱥᱟᱹᱥᱤ ᱡᱚᱵᱫᱚ ᱠᱚᱣᱟ, ᱪᱤᱠᱟ ᱵᱚᱱ ᱟᱴᱷᱲᱮ ᱫᱟᱨᱟᱢ ᱫᱟᱲᱮᱭᱟᱜᱼᱟ ᱱᱤᱭᱟᱹ᱾ ᱚᱱᱟ ᱠᱷᱟᱹᱛᱤᱨ ᱤᱧ ᱟᱯᱮ ᱴᱷᱮᱱ ᱵᱟᱨ ᱵᱟᱨᱤᱧ ᱱᱮᱦᱚᱨᱚᱜ ᱠᱟᱱᱟ, ᱛᱤᱱᱟᱹᱜ ᱦᱚᱲ ᱴᱷᱮᱱ ᱵᱷᱤᱰᱤᱭᱳ ᱥᱮᱭᱟᱨ ᱟᱠᱟᱱᱟ ᱥᱮ ᱛᱤᱱᱟᱹᱜ ᱦᱚᱲ ᱠᱟᱛᱷᱟ ᱯᱮ ᱟᱸᱡᱚᱢ ᱧᱟᱢ ᱟᱠᱟᱫ, ᱩᱱᱠᱩ ᱠᱚ ᱱᱤᱭᱟᱹ ᱨᱮ ᱵᱚᱞᱮ ᱱᱤᱭᱟᱹ ᱨᱮ ᱵᱷᱟᱜᱽ ᱦᱟᱛᱟᱣ ᱛᱟᱵᱚᱱ ᱯᱮ᱾ ᱱᱤᱭᱟᱹ ᱡᱟᱦᱟᱸ ᱟᱜᱽᱞᱟ ᱠᱚᱫᱚᱢ ᱨᱳᱰ ᱡᱟᱢ ᱦᱩᱭᱩᱜᱼᱟ, ᱚᱱᱟ ᱨᱮ ᱵᱟᱲᱟᱭ ᱧᱟᱢ ᱠᱟᱛᱮ ᱜᱮ ᱦᱤᱡᱩᱜ ᱛᱟᱵᱚᱱ ᱯᱮ ᱟᱯᱮ, ᱡᱮ ᱰᱷᱮᱨ ᱥᱟᱱ ᱰᱷᱮᱨ ᱟᱹᱫᱤᱵᱟᱹᱥᱤ ᱟᱵᱚ ᱱᱚᱰᱮ ᱨᱳᱰ ᱡᱟᱢ ᱞᱟᱹᱜᱤᱫ ᱛᱮᱭᱟᱨ ᱵᱚᱱ ᱛᱟᱦᱮᱱᱟ᱾ ᱟᱨ ᱱᱚᱣᱟ ᱛᱤᱱᱟᱹᱜ ᱫᱤᱱ ᱞᱟᱦᱟᱨᱮ ᱱᱚᱣᱟ ᱠᱮᱥ ᱫᱚᱨᱡᱽ ᱠᱟᱱᱟ? ᱱᱤᱭᱟᱹ ᱠᱮᱥ ᱫᱚᱨᱡᱽ ᱠᱟᱱᱟ ᱛᱳᱢᱟᱨ 7 ᱡᱟᱱᱩᱣᱟᱨᱤ᱾ 7 ᱡᱟᱱᱩᱣᱟᱨᱤ᱾ ᱦᱮᱸ, ᱛᱤᱦᱤᱧ ᱦᱟᱹᱨᱤᱡ ᱛᱮ ᱛᱳᱢᱟᱨ 31 ᱫᱤᱱ ᱦᱩᱭᱩᱜ ᱠᱟᱱᱟ᱾ ᱱᱤᱛ ᱦᱟᱹᱨᱤᱡ ᱛᱮ ᱠᱳᱱᱳ ᱠᱟᱨᱣᱟᱭ ᱵᱟᱝ ᱦᱩᱭᱩᱜ ᱠᱟᱱᱟ᱾ ᱛᱤᱦᱤᱧ ᱢᱟᱱᱮ ᱛᱷᱟᱱᱟ ᱨᱮ ᱵᱟᱨ ᱯᱮ ᱫᱚᱢ ᱥᱮᱱ ᱦᱩᱭᱱᱟ, ᱩᱱᱠᱩ ᱢᱟᱱᱮ ᱟᱹᱰᱤ ᱜᱮ ᱢᱟᱱᱮ ᱮᱲᱮ ᱠᱟᱛᱷᱟ ᱨᱚᱲ ᱠᱟᱛᱮ ᱦᱚᱲ ᱢᱟᱱᱮ ᱟᱞᱮ ᱠᱚ ᱵᱩᱡᱷᱟᱹᱣᱮᱫ ᱞᱮᱭᱟ ᱡᱮ ᱵᱟᱝ ᱱᱚᱝᱠᱟ ᱠᱟᱱᱟ ᱯᱨᱚᱥᱮᱥ, ᱦᱟᱱᱠᱟ ᱠᱟᱱᱟ ᱯᱨᱚᱥᱮᱥ, ᱢᱮᱱᱠᱷᱟᱱ ᱚᱱᱠᱟᱱ ᱯᱨᱚᱥᱮᱥ ᱫᱚ ᱵᱟᱝ ᱠᱟᱱᱟ᱾ ᱡᱟᱦᱟᱸ ᱠᱤ ᱠᱚ ᱚᱡᱩᱦᱟᱛ ᱠᱚ ᱮᱢ ᱮᱫᱟ ᱯᱮᱱᱰᱨᱚᱯ ᱡᱮ ᱢᱟᱱᱮ ᱵᱟᱦᱨᱮ ᱪᱟᱞᱟᱣ ᱠᱟᱱᱟ, ᱚᱱᱠᱟᱱ ᱠᱟᱛᱷᱟ ᱫᱚ ᱵᱟᱭ ᱦᱩᱭ ᱫᱟᱲᱮᱭᱟᱜᱼᱟ᱾ ᱡᱩᱫᱤ ᱱᱩᱠᱩ ᱠᱚ ᱢᱚᱱᱮ ᱞᱮᱠᱷᱟᱡ ᱱᱤᱛ ᱦᱟᱹᱨᱤᱡ ᱛᱮ ᱦᱚᱲ ᱢᱟᱱᱮ ᱢᱟᱱᱮ ᱡᱟᱦᱟᱸᱭ ᱵᱟᱵᱞᱩ ᱢᱚᱱᱰᱚᱞ ᱟᱨ ᱯᱟᱨᱵᱚᱛᱤ ᱴᱩᱰᱩ, ᱡᱟᱦᱟᱸᱭ ᱨᱚᱢᱮᱥ ᱨᱮᱱ ᱚᱲᱟᱜ ᱦᱚᱲ, ᱩᱱᱠᱤᱱ ᱱᱤᱛ ᱦᱟᱹᱨᱤᱡ ᱠᱚ ᱮᱨᱮᱥᱴ ᱫᱟᱲᱮ ᱠᱮᱠᱤᱱ ᱜᱮᱭᱟ᱾ ᱛᱚ ᱟᱜᱽᱞᱟ ᱠᱚᱫᱚᱢ ᱟᱯᱮ ᱱᱚᱣᱟ ᱨᱮᱭᱟᱜ ᱛᱤᱥ ᱯᱮ ᱨᱳᱰ ᱡᱟᱢ ᱥᱮ ᱱᱚᱝᱠᱟᱱᱟᱜ ᱠᱟᱨᱚᱱ ᱠᱚᱯᱮ ᱨᱟᱠᱟᱵᱟ ᱡᱩᱫᱤ ᱮᱱᱦᱚᱸ ᱵᱟᱠᱤᱱ ᱮᱨᱮᱥᱴᱚᱜ ᱠᱷᱟᱡ ᱫᱚ? ᱟᱜᱽᱞᱟ ᱠᱚᱫᱚᱢ ᱟᱞᱮ ᱡᱟᱹᱥᱛᱤ ᱫᱤᱱ ᱫᱚ ᱵᱟᱞᱮ ᱦᱟᱛᱟᱣᱟ, 2-3 ᱫᱤᱱ ᱯᱚᱨ ᱠᱷᱟᱱ ᱜᱮ ᱱᱤᱭᱟᱹ ᱟᱨ ᱢᱤᱫᱴᱮᱱ ᱵᱳᱭᱴᱷᱚᱠ ᱞᱮ ᱫᱚᱦᱚᱭᱟ᱾ ᱚᱱᱟᱨᱮ ᱥᱟᱱᱟᱢ ᱦᱚᱲᱞᱮ ᱵᱟᱲᱟᱭ ᱦᱚᱪᱚ ᱠᱚᱣᱟ ᱡᱮ ᱵᱚᱞᱮ ᱱᱤᱭᱟᱹ ᱡᱟᱦᱟᱸ ᱛᱤᱱᱟᱹᱜ ᱟᱜᱟᱞ ᱵᱟᱜᱟᱞ ᱨᱮᱱ, ᱪᱟᱦᱮ ᱱᱤᱭᱟᱹ ᱫᱩᱢᱠᱟ ᱡᱮᱞᱟ ᱨᱮᱱ ᱦᱳᱠ, ᱪᱟᱦᱮ ᱡᱟᱢᱛᱟᱲᱟ ᱡᱮᱞᱟ ᱨᱮᱱ ᱦᱳᱠ, ᱟᱜᱟᱞ ᱵᱟᱜᱟᱞ ᱳᱭᱮᱥᱴ ᱵᱮᱝᱜᱚᱞ ᱨᱮᱱ ᱦᱳᱠ, ᱡᱟᱦᱟᱸ ᱛᱤᱱᱟᱹᱜ ᱵᱚᱞᱮ ᱥᱮᱭᱟᱨ ᱟᱠᱟᱱ ᱵᱷᱤᱰᱤᱭᱳ ᱥᱟᱱᱟᱢ ᱦᱚᱲ ᱴᱷᱮᱱ ᱠᱷᱚᱵᱚᱨ ᱞᱮ ᱫᱚᱦᱚᱭᱟ, ᱯᱳᱸᱣᱪᱷᱟᱣᱟ᱾ ᱟᱨ ᱩᱱᱠᱩ ᱠᱚᱴᱷᱮᱱ ᱟᱞᱮ ᱜᱚᱲᱚ ᱞᱮ ᱠᱷᱚᱡᱚᱜᱼᱟ ᱡᱮ ᱵᱚᱞᱮ ᱱᱚᱝᱠᱟ ᱟᱞᱮᱭᱟᱜ ᱦᱩᱭ ᱠᱟᱱᱟ ᱱᱚᱰᱮ, ᱟᱞᱮ ᱜᱚᱲᱚ ᱟᱞᱮ ᱯᱮ᱾ ᱢᱟᱱᱮ ᱛᱟᱭᱚᱢ ᱛᱮ ᱟᱨᱦᱚᱸ ᱤᱱᱠᱟ ᱟᱯᱮ ᱴᱷᱮᱱ ᱦᱚᱸ ᱦᱩᱭᱩᱜᱼᱟ᱾ ᱦᱮᱸ, ᱛᱚ ᱱᱤᱭᱟᱹ ᱡᱩᱫᱤ ᱟᱵᱚ ᱠᱚ ᱵᱟᱵᱚᱱ ᱥᱟᱢᱵᱲᱟᱣ, ᱛᱚ ᱛᱟᱭᱚᱢ ᱫᱤᱱ ᱞᱟᱹᱜᱤᱫ ᱟᱹᱠᱷᱤᱨ ᱜᱤᱫᱟᱹᱨ ᱯᱤᱫᱟᱹᱨ ᱠᱚ ᱞᱟᱹᱜᱤᱫ ᱟᱨᱦᱚᱸ ᱟᱵᱚᱣᱟᱜ ᱵᱷᱚᱵᱤᱥᱥᱚᱛ ᱥᱚᱢᱟᱡᱽ ᱞᱟᱹᱜᱤᱫ ᱛᱮ ᱟᱹᱰᱤ ᱢᱩᱥᱠᱤᱞ ᱦᱩᱭᱩᱜᱼᱟ᱾ ᱴᱷᱤᱠ᱾ ᱩᱯᱨᱩᱢ ᱟᱢᱟᱜ? ᱤᱧᱟᱹᱜ ᱞᱚᱠᱷᱤᱱᱫᱚᱨ ᱢᱩᱨᱢᱩ, ᱟᱛᱳ ᱛᱤᱧ ᱠᱩᱴᱟᱹᱢᱰᱤ, ᱟᱢᱞᱟᱫᱤᱦᱤ, ᱛᱷᱟᱱᱟ ᱠᱩᱸᱰᱟᱹᱦᱤᱛ, ᱡᱮᱞᱟ ᱡᱟᱢᱛᱟᱲᱟ᱾